ᱦᱩᱞᱥᱟᱹᱭ ᱡᱚᱦᱟᱨ᱾ ᱛᱮᱦᱮᱧ ᱦᱩᱭᱩᱜ ᱠᱟᱱᱟ 22 ᱰᱤᱥᱮᱢᱵᱚᱨ 2022, ᱛᱷᱟᱨᱥᱰᱮ᱾ ᱯᱟᱹᱨᱥᱤ ᱢᱟᱦᱟ, ᱵᱟᱝᱢᱟ ᱟᱲᱟᱝ ᱢᱟᱦᱟ ᱡᱟᱦᱟᱸ ᱵᱚ ᱢᱮᱱᱟ᱾ ᱯᱟᱹᱨᱥᱤ ᱫᱚ ᱱᱚᱰᱮ ᱱᱚᱣᱟ ᱞᱮᱠᱟᱛᱤᱧ ᱰᱮᱯᱷᱤᱱᱮᱥᱚᱱ ᱤᱧ ᱮᱢᱟ, ᱥᱠᱨᱤᱯᱴ᱾ ᱥᱠᱨᱤᱯᱴ ᱨᱮ ᱥᱟᱝᱵᱤᱫᱷᱟᱱᱤᱠ ᱥᱤᱠᱨᱤᱛᱤ ᱵᱚ ᱧᱟᱢ ᱟᱠᱟᱫ ᱪᱮ ᱵᱟᱝᱟ, ᱚᱱᱟ ᱢᱟ ᱤᱧ ᱦᱚᱸ ᱴᱷᱟᱹᱣᱠᱟᱹ ᱵᱟᱹᱱᱩᱜ ᱤᱧᱟ, ᱠᱞᱤᱭᱟᱨ ᱵᱟᱹᱱᱩᱜ ᱤᱧᱟ᱾ ᱡᱟᱦᱟᱸ ᱠᱚᱱᱴᱨᱳᱵᱷᱟᱨᱥᱤ ᱱᱟᱦᱟᱜ ᱨᱟᱠᱟᱵ ᱠᱟᱱᱟ ᱱᱚᱣᱟ ᱪᱮᱛᱟᱱ ᱨᱮ, ᱯᱟᱹᱨᱥᱤ ᱢᱟᱦᱟ, ᱚᱱᱮ ᱚᱱᱟ ᱪᱮᱛᱟᱱ ᱨᱮ ᱠᱤᱪᱷᱤ ᱢᱤᱫ ᱵᱟᱨ ᱟᱲᱟᱝ ᱤᱧ ᱥᱚᱫᱚᱨᱮᱜᱼᱟ᱾ ᱤᱧ ᱫᱚ ᱨᱟᱢᱥᱤᱝ ᱢᱩᱨᱢᱩ, ᱟᱹᱛᱩ ᱢᱟᱹᱲᱠᱟᱹᱰᱤ, ᱠᱮᱣᱡᱷᱚᱨ᱾ ᱯᱨᱚᱯᱷᱮᱥᱚᱱ ᱞᱮᱠᱟ ᱫᱚ ᱴᱤᱪᱟᱨ ᱠᱟᱹᱱᱟᱹᱧ᱾ ᱟᱨ ᱱᱚᱝᱠᱟ ᱠᱟᱹᱢᱤ ᱞᱮᱠᱟᱛᱮ ᱠᱷᱟᱱ ᱫᱚ ᱥᱳᱥᱟᱞ ᱮᱠᱴᱤᱵᱷᱤᱥᱴ, ᱵᱟᱝᱢᱟ ᱤᱱᱴᱮᱞᱮᱠᱪᱩᱣᱟᱞᱥ ᱟᱨ ᱥᱟᱶᱛᱟ ᱥᱩᱥᱟᱹᱨᱤᱭᱟᱹ ᱡᱟᱦᱟᱸ ᱵᱚᱱ ᱢᱮᱛᱟᱣ ᱠᱟᱱᱟ, ᱚᱱᱟ ᱞᱮᱠᱟᱛᱮ ᱠᱟᱹᱢᱤ᱾ ᱩᱭᱦᱟᱹᱨ ᱨᱮᱱᱟᱜ ᱵᱮᱠᱜᱨᱟᱣᱩᱱᱰ ᱫᱚ ᱱᱚᱣᱟᱧ ᱫᱚᱦᱚᱭᱮᱫᱼᱟ, ᱟᱵᱚᱣᱟᱜ ᱡᱟᱦᱟᱱᱟᱜ 22 ᱰᱤᱥᱮᱢᱵᱚᱨ 2003, 19th ᱯᱟᱹᱨᱥᱤ ᱢᱟᱦᱟ, ᱵᱟᱝᱢᱟ ᱡᱟᱱᱟᱢ ᱟᱲᱟᱝ ᱢᱟᱦᱟ, ᱡᱟᱦᱟᱸ ᱵᱚ ᱢᱮᱛᱟᱜ ᱠᱟᱱᱟ ᱥᱟᱱᱛᱟᱲᱤ, ᱛᱮᱦᱮᱧᱟᱜ ᱫᱤᱱ ᱨᱮᱵᱚ ᱧᱟᱢ ᱞᱮᱜᱼᱟ᱾ 19th year ᱦᱩᱭᱮᱱᱟ᱾ ᱚᱱᱠᱟᱜᱮ ᱡᱟᱱᱟᱢ ᱫᱤᱥᱚᱢ ᱡᱟᱦᱟᱱᱟᱜ SPT ᱠᱟᱹᱱᱩᱱ ᱠᱤᱱ ᱨᱮᱡ ᱫᱚᱦᱚᱣᱟᱫ ᱵᱚᱱᱟ᱾ ᱚᱱᱟ ᱫᱚ ᱥᱩᱢᱩᱝ ᱥᱟᱱᱛᱟᱲ ᱯᱟᱨᱜᱟᱱᱟ ᱞᱟᱹᱜᱤᱫ ᱫᱚ ᱵᱟᱝᱟ, ᱯᱩᱨᱟᱹ ᱵᱷᱟᱨᱚᱛ ᱡᱟᱠᱟᱛ ᱨᱮᱭᱟᱜ ᱨᱩᱞ ᱨᱮᱜᱩᱞᱮᱥᱚᱱ, ᱵᱟᱝᱢᱟ ᱯᱨᱤᱛᱷᱤᱵᱤ ᱥᱟᱨᱟ ᱨᱮᱭᱟᱜ ᱨᱩᱞ ᱨᱮᱜᱩᱞᱮᱥᱚᱱ ᱚᱸᱰᱮ ᱠᱷᱚᱱ ᱪᱮᱧᱡᱽ ᱟᱠᱟᱱᱟ᱾ SPT act, 22 December 1855, ᱚᱱᱟ ᱵᱮᱠᱜᱨᱟᱣᱩᱱᱰ ᱨᱤᱧ ᱫᱚᱦᱚᱭᱮᱫᱼᱟ᱾ ᱚᱱᱠᱟᱜᱮ ᱟᱨᱦᱚᱸ ᱥᱟᱢᱟᱝ ᱨᱮ ᱛᱟᱵᱚ ᱛᱟᱦᱮᱱ ᱠᱟᱱᱟ ᱟᱜᱟᱢ ᱞᱟᱹᱲᱦᱟᱹᱭ, ᱵᱟᱝᱢᱟ ᱟᱲᱟᱝ ᱦᱩᱞᱥᱟᱹᱭ, ᱡᱟᱦᱟᱸ ᱢᱤᱥᱚᱱ ᱚᱞᱪᱤᱠᱤ 2025, 100 ᱤᱭᱟᱨᱥ ᱵᱟ 1 ᱥᱮᱧᱪᱩᱨᱤ ᱠᱚᱢᱯᱞᱤᱴ ᱮᱫᱟᱭ᱾ ᱟᱨ ᱟᱜᱟᱢ ᱥᱮᱫ ᱚᱠᱟ ᱞᱮᱠᱟ ᱠᱟᱹᱢᱤ ᱦᱚᱨᱟ ᱵᱚ ᱞᱟᱲᱟᱣᱮᱫᱼᱟ, ᱚᱱᱮ ᱚᱱᱟ ᱪᱮᱛᱟᱱ ᱨᱮ ᱛᱮᱦᱮᱧᱟᱜ ᱟᱲᱟᱝ ᱤᱧ ᱥᱚᱫᱚᱨᱮᱫᱼᱟ᱾ ᱚᱱᱠᱟ ᱢᱟ ᱥᱮᱨᱢᱟ ᱡᱟᱠ ᱛᱟᱵᱚ ᱢᱟᱱᱟᱣ ᱵᱟᱛᱟᱣ ᱛᱟᱦᱮᱸ ᱠᱚᱜ ᱠᱟᱱ ᱜᱮᱭᱟ ᱦᱩᱞᱜᱟᱹᱨᱤᱭᱟᱹ ᱠᱚᱣᱟᱜ ᱡᱟᱱᱟᱢ ᱢᱟᱦᱟ, ᱵᱟᱹᱭᱥᱟᱹᱠᱷ ᱠᱩᱱᱟᱹᱢᱤ, ᱥᱟᱱᱛᱟᱲ ᱦᱩᱞ, ᱵᱤᱨᱥᱟᱹ ᱡᱟᱱᱟᱢ ᱢᱟᱦᱟ, ᱛᱤᱞᱠᱟᱹ ᱡᱟᱱᱟᱢ ᱢᱟᱦᱟ, ᱟᱨ ᱱᱚᱣᱟ ᱯᱟᱹᱨᱥᱤ ᱢᱟᱦᱟ ᱡᱟᱦᱟᱸ ᱵᱚᱱ ᱢᱮᱱᱮᱫᱼᱟ, ᱰᱤᱥᱮᱢᱵᱚᱨ 22, ᱟᱭᱢᱟ ᱵᱟᱝᱢᱟ ᱤᱱᱰᱤᱡᱤᱱᱟᱥ ᱰᱮ ᱡᱟᱦᱟᱸ ᱱᱟᱦᱟᱜ ᱵᱚᱱ ᱢᱮᱱᱮᱫᱼᱟ, ᱚᱜᱚᱥᱴ 9, ᱵᱤᱥᱥᱚ ᱢᱩᱞ ᱱᱤᱵᱟᱥᱤ ᱫᱤᱵᱚᱥ, ᱚᱱᱟ ᱠᱚᱦᱚᱸ ᱪᱟᱹᱞᱩ ᱛᱟᱦᱮᱱ ᱠᱟᱱ ᱜᱮᱭᱟ᱾ ᱚᱱᱟ ᱠᱚ ᱛᱟᱞᱟᱨᱮ ᱱᱚᱣᱟ ᱰᱤᱥᱮᱢᱵᱚᱨ 22, ᱰᱤᱥᱮᱢᱵᱚᱨ 22 ᱨᱮᱭᱟᱜ ᱠᱚᱱᱴᱨᱳᱵᱷᱟᱨᱥᱤ ᱫᱚ ᱪᱟᱹᱞᱩ ᱠᱚᱜ ᱜᱮᱭᱟ, ᱱᱚᱝᱠᱟ ᱜᱮ ᱟᱜᱟᱢ ᱫᱤᱱ ᱨᱮᱦᱚᱸ ᱪᱟᱹᱞᱩ ᱛᱟᱦᱮᱸ ᱠᱚᱜ ᱜᱮᱭᱟ᱾ ᱧᱮᱞᱮᱫ ᱜᱮᱭᱟ ᱵᱚ, ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱤᱫᱤ ᱠᱟᱛᱮ ᱦᱚᱸ ᱠᱚᱱᱴᱨᱳᱵᱷᱟᱨᱥᱤ ᱛᱟᱦᱮᱸ ᱠᱚᱜ ᱠᱟᱱ ᱜᱮᱭᱟ, ᱢᱤᱫᱴᱟᱝ ᱢᱮ 5 ᱟᱨ ᱵᱟᱹᱭᱥᱟᱹᱠᱷ ᱠᱩᱱᱟᱹᱢᱤ, ᱚᱱᱟ ᱛᱟᱞᱟᱨᱮ ᱠᱚᱱᱴᱨᱳᱵᱷᱟᱨᱥᱤ ᱛᱟᱦᱮᱸ ᱠᱚᱜ ᱠᱟᱱ ᱜᱮᱭᱟ᱾ ᱫᱷᱚᱨᱚᱢ ᱪᱮᱛᱟᱱ ᱨᱮᱦᱚᱸ ᱠᱚᱱᱴᱨᱳᱵᱷᱟᱨᱥᱤ ᱛᱟᱦᱮᱸ ᱠᱚᱜ ᱜᱮᱭᱟ, ᱥᱟᱨᱱᱟ, ᱥᱟᱹᱨᱤ, ᱵᱤᱫᱤᱱ, ᱢᱩᱥᱞᱤᱢ, ᱤᱥᱟᱭ, ᱦᱤᱱᱫᱩ, ᱚᱱᱟ ᱛᱟᱞᱟ ᱨᱮᱦᱚᱸ ᱠᱚᱱᱴᱨᱳᱵᱷᱟᱨᱥᱤ ᱛᱟᱦᱮᱸ ᱠᱚᱜ ᱠᱟᱱ ᱜᱮᱭᱟ᱾ ᱟᱨ ᱩᱱᱠᱩ ᱡᱟᱦᱟᱸ ᱴᱷᱮᱠᱮᱫᱟᱨ ᱠᱚ ᱛᱟᱦᱮᱱ ᱠᱟᱱᱟ, ᱩᱱᱠᱩ ᱠᱚᱣᱟᱜ ᱠᱟᱹᱢᱤ ᱦᱚᱸ ᱚᱱᱟᱜᱮ᱾ ᱦᱚᱲ ᱟᱹᱲᱡᱷᱟᱹᱣ ᱠᱟᱛᱮ ᱟᱵᱚ ᱤᱱᱴᱮᱞᱮᱠᱪᱩᱣᱟᱞᱥ ᱠᱟᱱᱟ ᱵᱚ, ᱥᱳᱥᱟᱞ ᱮᱠᱴᱤᱵᱷᱤᱥᱴ ᱵᱟᱝᱢᱟ ᱥᱟᱶᱛᱟ ᱥᱩᱥᱟᱹᱨᱤᱭᱟᱹ, ᱠᱤᱱᱛᱩ ᱟᱵᱚᱣᱟᱜ ᱫᱚ ᱠᱞᱤᱭᱟᱨ ᱛᱟᱦᱮᱱ ᱞᱟᱹᱠᱛᱤ ᱠᱟᱱᱟ ᱢᱤᱥᱚᱱ ᱮᱱᱰ ᱵᱷᱤᱡᱚᱱ ᱫᱚ, ᱮᱢ ᱚᱵᱡᱮᱠᱴᱤᱵᱷᱥ᱾ ᱡᱟᱦᱟᱸ ᱱᱟᱦᱟᱜ ᱵᱚ ᱠᱟᱹᱢᱤ ᱠᱟᱱᱟ ᱥᱟᱶᱛᱟ ᱨᱮᱭᱟᱜ ᱢᱤᱫᱴᱟᱝ mission and vision, aim objectives, ᱚᱱᱟ ᱯᱟᱥᱴ, ᱯᱨᱮᱡᱮᱱᱴ, ᱯᱷᱤᱭᱩᱪᱟᱨ, ᱟᱜᱟᱢ ᱱᱟᱜᱟᱢ ᱡᱟᱦᱟᱸ ᱥᱟᱜᱟᱢ, ᱱᱚᱣᱟ ᱯᱮᱭᱟ ᱪᱮᱛᱟᱱ ᱨᱮ ᱯᱩᱨᱟᱹ ᱴᱷᱟᱹᱣᱠᱟᱹ ᱴᱷᱟᱹᱣᱠᱟᱹ ᱱᱤᱨᱚᱲ ᱟᱨ ᱥᱚᱨᱮᱥ ᱩᱭᱦᱟᱹᱨ, ᱫᱤᱥᱟᱹ ᱦᱩᱫᱤᱥ, ᱱᱚᱣᱟ ᱠᱚᱫᱚ ᱴᱷᱟᱹᱣᱠᱟᱹ ᱛᱟᱦᱮᱱ ᱞᱟᱹᱠᱛᱤ ᱠᱟᱱᱟ᱾ ᱠᱞᱤᱭᱟᱨ ᱮᱱᱰ ᱯᱩᱨᱟᱹ ᱠᱞᱟᱨᱤᱴᱤ ᱱᱤᱡᱮ ᱦᱚᱸ ᱛᱟᱦᱮᱸ ᱠᱚᱜ ᱞᱟᱹᱠᱛᱤ ᱠᱟᱱᱟ, ᱠᱚᱱᱯᱷᱤᱰᱮᱱᱴ ᱦᱚᱸ ᱛᱟᱦᱮᱱ ᱞᱟᱹᱠᱛᱤ ᱠᱟᱱᱟ᱾ ᱚᱱᱠᱟ ᱯᱚᱡᱤᱴᱤᱵᱷ ᱱᱮᱜᱮᱴᱤᱵᱷ ᱰᱤᱵᱮᱴᱥ ᱵᱟ ᱠᱚᱱᱴᱨᱳᱵᱷᱟᱨᱥᱤ ᱦᱚᱸ ᱱᱚᱝᱠᱟ ᱜᱮ ᱛᱟᱦᱮᱸ ᱠᱚᱜᱼᱟ᱾ ᱚᱱᱟ ᱛᱟᱞᱟᱨᱮ ᱥᱟᱶᱛᱟ ᱨᱮᱭᱟᱜ ᱡᱟᱦᱟᱸ ᱡᱟᱦᱟᱸ ᱦᱩᱞᱥᱟᱹᱭ ᱡᱟᱦᱟᱸ ᱞᱮᱠᱟᱛᱮ ᱞᱟᱲᱟᱣ ᱞᱟᱹᱠᱛᱤ ᱠᱟᱱᱟ, ᱚᱱᱠᱟ ᱞᱟᱲᱟᱣ ᱤᱫᱤ ᱦᱩᱭᱩᱜ ᱟᱹᱰᱤᱜᱮ ᱡᱚᱛᱷᱟᱛᱟ᱾ ᱟᱵᱚ ᱡᱟᱦᱟᱸ ᱯᱟᱹᱨᱥᱤ, ᱡᱟᱦᱟᱱᱟᱜ ᱨᱟᱭᱴᱤᱝ ᱞᱟᱹᱜᱤᱫ ᱡᱟᱦᱟᱸ ᱥᱠᱨᱤᱯᱴ ᱠᱚᱵᱚ ᱵᱮᱵᱷᱟᱨᱮᱜᱼᱟ, ᱵᱟᱝᱢᱟ ᱯᱟᱹᱨᱥᱤ ᱱᱟᱦᱟᱜ ᱚᱱᱟ ᱫᱚᱧ ᱢᱮᱛᱟᱜ ᱠᱟᱱᱟ, ᱚᱞᱪᱤᱠᱤ ᱥᱠᱨᱤᱯᱴ, ᱨᱳᱢᱟᱱ ᱥᱠᱨᱤᱯᱴ, ᱳᱰᱤᱭᱟ ᱥᱠᱨᱤᱯᱴ, ᱵᱟᱝᱢᱟ ᱵᱟᱝᱜᱟᱲᱤ ᱥᱠᱨᱤᱯᱴ, ᱫᱮᱵᱽᱱᱟᱜᱚᱨᱤ ᱥᱠᱨᱤᱯᱴ, ᱚᱱᱠᱟ ᱥᱟᱱᱛᱟᱲᱤ ᱟᱲᱟᱝ ᱞᱟᱹᱜᱤᱫ ᱱᱟᱦᱟᱜ ᱡᱟᱦᱟᱸ ᱵᱮᱵᱷᱟᱨᱚᱜ ᱠᱟᱱᱟ, ᱚᱱᱟ ᱦᱚᱸ ᱠᱚᱱᱴᱨᱳᱵᱷᱟᱨᱥᱤ ᱢᱟ ᱚᱱᱠᱟ ᱜᱮ ᱪᱟᱹᱞᱩ ᱠᱚᱜ ᱠᱟᱱ ᱜᱮᱭᱟ᱾ ᱛᱚᱵᱮ ᱡᱟᱦᱟᱸ ᱯᱨᱟᱭᱳᱨᱤᱴᱤ ᱮᱢᱟᱜ ᱢᱟ ᱚᱞᱪᱤᱠᱤ, ᱥᱟᱱᱛᱟᱲᱤ ᱟᱲᱟᱝ ᱚᱞ ᱞᱟᱹᱜᱤᱫ ᱫᱚ ᱯᱨᱟᱭᱳᱨᱤᱴᱤ, ᱯᱷᱟᱥᱴ ᱯᱨᱟᱭᱳᱨᱤᱴᱤ ᱮᱢᱟᱜ ᱢᱟ ᱚᱞᱪᱤᱠᱤ᱾ ᱮᱸᱰᱮᱠᱷᱟᱱ ᱥᱮᱠᱮᱱᱰ ᱯᱨᱟᱭᱳᱨᱤᱴᱤ ᱤᱫᱤ ᱫᱟᱲᱮᱭᱟᱜᱼᱟ ᱟᱵᱚ ᱨᱳᱢᱟᱱ, ᱛᱷᱟᱨᱰ ᱯᱨᱟᱭᱳᱨᱤᱴᱤ ᱵᱚ ᱮᱢ ᱫᱟᱲᱮᱭᱟᱜᱼᱟ ᱫᱮᱵᱽᱱᱟᱜᱚᱨᱤ᱾ ᱡᱟᱦᱟᱸᱭ ᱡᱟᱦᱟᱸ ᱞᱮᱠᱟ ᱛᱮᱜᱮ ᱯᱨᱟᱭᱳᱨᱤᱴᱤ ᱮᱢ ᱠᱟᱛᱮ ᱱᱤᱡᱮᱨᱟᱜ ᱟᱲᱟᱝ ᱵᱟᱝᱢᱟ ᱩᱭᱦᱟᱹᱨ ᱵᱷᱟᱵᱽᱱᱟ ᱫᱤᱥᱟᱹ ᱫᱚ ᱥᱚᱫᱚᱨ ᱞᱟᱹᱠᱛᱤ ᱠᱟᱱᱟ᱾ ᱱᱤᱛᱚᱜ ᱢᱟ ᱰᱤᱡᱤᱴᱟᱞ ᱯᱞᱟᱴᱯᱷᱚᱨᱢ ᱨᱮ ᱢᱮᱱᱟᱜ ᱵᱚᱱᱟ ᱡᱚᱛᱚ ᱦᱚᱲ, ᱚᱱᱟ ᱦᱤᱥᱟᱹᱵ ᱛᱮᱜᱮ ᱟᱵᱚᱣᱟᱜ ᱟᱲᱟᱝ ᱦᱩᱞᱥᱟᱹᱭ, ᱱᱚᱣᱟ ᱰᱤᱥᱮᱢᱵᱚᱨ 22 ᱫᱚ ᱢᱤᱫᱴᱟᱝ ᱟᱲᱟᱝ ᱦᱩᱞᱥᱟᱹᱭ ᱵᱟᱝᱢᱟ ᱡᱟᱱᱟᱢ ᱫᱤᱥᱚᱢ ᱨᱮᱭᱟᱜ ᱦᱩᱞᱥᱟᱹᱭ ᱠᱟᱱᱟ᱾ ᱡᱟᱱᱟᱢ ᱫᱤᱥᱚᱢ ᱟᱨ ᱡᱟᱱᱟᱢ ᱟᱲᱟᱝ ᱨᱮᱭᱟᱜ ᱦᱩᱞᱥᱟᱹᱭ ᱞᱮᱠᱟᱛᱮ ᱞᱟᱲᱟᱜ ᱠᱟᱱᱟ᱾ ᱚᱱᱟ ᱞᱮᱠᱟᱛᱮ ᱵᱚ ᱢᱟᱲᱟᱝᱟ, ᱛᱚᱵᱮ ᱮᱱᱟᱝ ᱜᱮ ᱟᱵᱚ ᱠᱤᱪᱷᱤ ᱱᱮᱠᱥᱴ ᱡᱮᱱᱟᱨᱮᱥᱚᱱ ᱡᱟᱦᱟᱸ ᱵᱚ ᱢᱮᱛᱟ ᱠᱚ ᱠᱟᱱᱟ, ᱯᱷᱤᱭᱩᱪᱟᱨ ᱛᱟᱵᱚ ᱥᱴᱩᱰᱮᱱᱴᱥ ᱠᱚ ᱛᱟᱦᱮᱱ ᱠᱟᱱᱟ, ᱩᱱᱠᱩ ᱠᱚ ᱠᱤᱪᱷᱤ ᱫᱤᱥᱟᱹ ᱠᱚ ᱧᱟᱢ ᱫᱟᱲᱮᱭᱟᱜᱼᱟ, ᱟᱵᱚ ᱴᱷᱮᱱ ᱠᱷᱚᱱ ᱠᱚ ᱧᱮᱞᱟ ᱠᱤᱪᱷᱤ ᱮᱠᱡᱟᱢᱯᱚᱞ, ᱡᱟᱦᱟᱸ ᱪᱮ ᱢᱮᱫ ᱥᱟᱢᱟᱝ ᱨᱮᱠᱚ ᱧᱮᱞ ᱧᱟᱢᱟ᱾ ᱚᱱᱟ ᱫᱚ ᱮᱠᱡᱟᱢᱯᱚᱞ ᱵᱟᱭ ᱧᱮᱞ ᱞᱮᱠᱷᱟᱱ ᱫᱚ ᱢᱤᱫ ᱦᱚᱲ ᱵᱟᱭ ᱯᱟᱹᱛᱭᱟᱹᱣᱚᱜᱼᱟ ᱢᱮᱫ ᱛᱮ᱾ ᱥᱚᱪ ᱣᱚᱦᱤ ᱦᱮ ᱡᱳ ᱫᱮᱠᱷᱛᱟ ᱦᱮ᱾ ᱚᱱᱠᱟᱜᱮ ᱵᱮᱵᱚᱥᱛᱷᱟ ᱪᱮᱛᱟᱱ ᱵᱟᱝᱢᱟ ᱥᱤᱥᱴᱮᱢ, ᱡᱟᱦᱟᱱᱟᱜ ᱮᱰᱢᱤᱱᱤᱥᱴᱨᱮᱥᱚᱱ ᱥᱤᱥᱴᱮᱢ ᱵᱟᱝᱢᱟ ᱢᱮᱥᱤᱱᱟᱨᱤ, ᱚᱱᱟ ᱪᱮᱛᱟᱱ ᱨᱮᱦᱚᱸ ᱱᱚᱝᱠᱟ ᱜᱮ ᱠᱚᱱᱴᱨᱳᱵᱷᱟᱨᱥᱤ ᱛᱟᱦᱮᱸ ᱠᱚᱜ ᱠᱟᱱ ᱜᱮᱭᱟ᱾ ᱱᱟ ᱞᱳᱠᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱸᱪᱟ ᱜᱨᱟᱢ ᱥᱚᱵᱷᱟ᱾ ᱱᱚᱣᱟ ᱢᱟ ᱠᱞᱤᱭᱟᱨ ᱠᱟᱴ ᱡᱟᱡᱽᱢᱮᱱᱴ ᱦᱚᱸᱭ ᱮᱢ ᱟᱠᱟᱫᱼᱟ ᱥᱩᱯᱨᱤᱢ ᱠᱳᱨᱴ ᱦᱚᱸ᱾ ᱡᱚᱛᱚ ᱠᱷᱚᱱ ᱪᱮᱛᱟᱱ ᱫᱚ ᱦᱩᱭᱩᱜ ᱠᱟᱱᱟ ᱟᱵᱚᱭᱤᱡ ᱯᱟᱨᱚᱢᱯᱚᱨᱤᱠ ᱜᱨᱟᱢ ᱥᱚᱵᱷᱟ, ᱡᱟᱦᱟᱸ ᱪᱮ ᱫᱟᱲᱮ ᱵᱚ ᱧᱟᱢ ᱟᱠᱟᱫᱼᱟ ᱥᱚᱝᱵᱤᱫᱷᱟᱱ ᱨᱮᱭᱟᱜ ᱟᱨᱴᱤᱠᱮᱞ 13(3)(ᱠ), ᱨᱩᱰᱷᱤ ᱯᱨᱚᱛᱷᱟ ᱵᱟ ᱯᱟᱨᱚᱢᱯᱚᱨᱤᱠ ᱨᱤᱛᱤ ᱱᱤᱛᱤ ᱨᱟᱭᱨᱤᱛ ᱪᱮᱛᱟᱱ᱾